ᱯᱩᱛᱩᱞ ᱥᱚᱨᱮᱱ, ᱟᱹᱰᱤ ᱨᱟᱹᱥᱠᱟᱹ ᱟᱨ ᱜᱚᱨᱚᱵᱽ ᱨᱮᱱᱟᱜ ᱠᱟᱛᱷᱟ, ᱚᱱᱚᱬᱦᱮ ᱚᱱᱚᱬᱦᱮ ᱫᱚ ᱢᱤᱫᱴᱟᱝ ᱢᱟᱹᱱᱢᱤ, ᱢᱤᱫᱴᱟᱝ ᱠᱚᱵᱤ, ᱢᱤᱫᱴᱟᱝ ᱠᱚᱵᱤ ᱥᱚᱛᱛᱟ ᱟᱡᱟᱜ ᱠᱟᱛᱷᱟ ᱥᱚᱫᱚᱨ ᱨᱮᱱᱟᱜ ᱢᱤᱫᱴᱟᱝ ᱦᱚᱨᱟ᱾ ᱡᱮᱢᱚᱱ, ᱮᱵᱚᱝ ᱚᱱᱟ ᱫᱚ ᱮᱠᱫᱚᱢ ᱟᱡᱟᱜ ᱢᱚᱱᱮ ᱨᱮᱱᱟᱜ ᱢᱤᱫᱴᱟᱝ ᱨᱟᱹᱥᱠᱟᱹ ᱞᱟᱹᱜᱤᱫ᱾ ᱪᱮᱫ ᱞᱮᱠᱟ? ᱡᱮᱢᱚᱱ, ᱦᱚᱭᱛᱳ ᱟᱵᱚ ᱠᱷᱮᱭᱟᱞ ᱠᱟᱛᱮ ᱵᱟᱝ ᱠᱷᱮᱭᱟᱞ ᱠᱟᱛᱮ, ᱢᱟᱱᱮ ᱥᱚᱪᱮᱛᱚᱱ ᱵᱷᱟᱵᱛᱮ ᱵᱟ ᱚᱥᱚᱪᱮᱛᱚᱱ ᱵᱷᱟᱵᱛᱮ ᱢᱤᱫᱴᱟᱝ ᱢᱚᱱᱮ ᱵᱷᱤᱛᱤᱨ ᱨᱮ ᱢᱤᱫᱴᱟᱝ ᱨᱟᱹᱥᱠᱟᱹ ᱠᱷᱚᱱᱟᱜ ᱜᱮ ᱠᱤᱱᱛᱩ ᱚᱱᱚᱬᱦᱮ ᱫᱚ ᱥᱤᱨᱡᱟᱹᱜᱼᱟ᱾ ᱮᱵᱚᱝ ᱚᱱᱟ ᱨᱟᱹᱥᱠᱟᱹ ᱫᱚ ᱟᱹᱰᱤ ᱨᱚᱠᱚᱢ ᱛᱮ ᱦᱩᱭ ᱫᱟᱲᱮᱭᱟᱜᱼᱟ᱾ ᱟᱯᱮ ᱡᱚᱠᱷᱚᱱ ᱱᱟᱜᱟᱢ ᱨᱮᱱᱟᱜ ᱠᱟᱛᱷᱟ ᱵᱚᱱ ᱧᱮᱞᱟ, ᱡᱮ ᱡᱚᱠᱷᱚᱱ ᱢᱟᱹᱱᱢᱤ ᱠᱚ ᱵᱤᱨ ᱵᱩᱨᱩ ᱨᱮᱠᱚ ᱛᱟᱦᱮᱸ ᱠᱟᱱᱟ, ᱫᱷᱤᱨᱤ ᱵᱷᱚᱸᱜᱚᱲ ᱨᱮᱠᱚ ᱛᱟᱦᱮᱸ ᱠᱟᱱᱟ, ᱱᱤᱛᱚᱜ ᱧᱮᱞᱚᱜ ᱠᱟᱱᱟ ᱚᱱᱟ ᱫᱷᱤᱨᱤ ᱵᱷᱚᱸᱜᱚᱲ ᱠᱚᱨᱮ, ᱫᱷᱤᱨᱤ ᱨᱮᱱᱟᱜ ᱠᱟᱸᱛ ᱨᱮ ᱩᱱᱠᱩ ᱟᱭᱢᱟ ᱞᱮᱠᱟᱱ ᱪᱤᱛᱟᱹᱨ ᱠᱚ ᱟᱸᱠᱟᱣ ᱠᱟᱫᱟ᱾ ᱪᱮᱫᱟᱜ ᱠᱚ ᱟᱸᱠᱟᱣ ᱠᱟᱫᱟ? ᱢᱟᱱᱮ ᱩᱱᱠᱩ ᱦᱚᱸ ᱟᱠᱚᱣᱟᱜ ᱤᱪᱪᱷᱟᱹ ᱨᱮᱱᱟᱜ ᱢᱤᱫᱴᱟᱝ ᱯᱨᱚᱠᱟᱥ᱾ ᱦᱚᱭᱛᱳ ᱢᱤᱫ ᱫᱷᱟᱣ ᱥᱮᱸᱫᱽᱨᱟ ᱠᱚ ᱪᱟᱞᱟᱣ ᱞᱮᱱᱟ, ᱥᱮᱸᱫᱽᱨᱟ ᱨᱮ ᱢᱤᱫᱴᱟᱝ ᱢᱟᱨᱟᱝ ᱥᱟᱹᱞ ᱠᱚ ᱜᱚᱡ ᱫᱟᱲᱮ ᱠᱟᱣᱫᱮ ᱛᱟᱦᱮᱸᱫ, ᱚᱱᱮ ᱚᱱᱟ ᱨᱟᱹᱥᱠᱟᱹ ᱜᱮ ᱟᱡᱟᱜ ᱢᱚᱱᱮ ᱨᱮ ᱵᱷᱮᱫᱟᱣ ᱠᱟᱱᱟ᱾ ᱟᱨ ᱚᱱᱟ ᱵᱷᱮᱫᱟᱣ ᱨᱟᱹᱥᱠᱟᱹ ᱜᱮ ᱚᱠᱟ ᱥᱚᱢᱚᱭ ᱪᱚ ᱟᱡᱟᱜ ᱛᱤ ᱛᱮ ᱚᱱᱮ ᱚᱱᱠᱟᱱ ᱢᱤᱫᱴᱟᱝ ᱪᱤᱛᱟᱹᱨ ᱛᱮᱭᱟᱨ᱾ ᱚᱱᱚᱬᱦᱤᱭᱟᱹ ᱫᱚ ᱥᱚᱵ ᱥᱚᱢᱚᱭ ᱢᱤᱫᱴᱟᱝ ᱠᱷᱟᱢᱠᱷᱮᱭᱟᱞᱤ ᱦᱚᱲ ᱠᱟᱱᱟ ᱠᱚ, ᱛᱤᱨᱮ ᱚᱠᱟᱴᱟᱜ ᱪᱚ ᱟᱭᱟᱜ ᱢᱚᱱᱮ ᱨᱮ ᱢᱤᱫᱴᱟᱝ ᱦᱮᱞᱠᱟᱣ ᱮ ᱛᱟᱦᱮᱸᱱᱟ᱾ ᱮᱵᱚᱝ ᱚᱱᱟ ᱠᱟᱛᱷᱟ ᱜᱮ ᱚᱱᱚᱞᱤᱭᱟᱹ ᱟᱡᱟᱜ ᱚᱞ ᱛᱟᱞᱟᱛᱮ ᱢᱟᱹᱱᱢᱤ ᱴᱷᱮᱱ ᱫᱚ ᱥᱚᱫᱚᱨ᱾ ᱟᱫᱚ ᱢᱤᱫ ᱥᱚᱢᱚᱭ ᱟᱵᱚᱣᱟᱜ ᱥᱟᱱᱛᱟᱲᱤ ᱚᱱᱚᱬᱦᱮ ᱦᱚᱸ ᱵᱟ ᱟᱵᱚ ᱡᱟᱦᱟᱸ ᱵᱟᱝᱞᱟ ᱫᱤᱥᱚᱢ ᱨᱮ ᱢᱮᱱᱟᱜ ᱵᱚᱱᱟ, ᱯᱚᱥᱪᱤᱢ ᱵᱟᱝᱞᱟ ᱨᱮ ᱵᱟᱝᱞᱟ ᱚᱱᱚᱬᱦᱮ ᱠᱚᱦᱚᱸ ᱧᱮᱞ ᱟᱠᱟᱱᱟ ᱡᱮ ᱢᱤᱫ ᱥᱚᱢᱚᱭ ᱫᱚ ᱜᱤᱛᱤᱢᱚᱭᱚᱛᱟ ᱠᱷᱚᱱᱟᱜ, ᱥᱮᱨᱮᱧ ᱠᱷᱚᱱᱟᱜ ᱨᱟᱦᱞᱟ ᱪᱮᱛᱟᱱ ᱨᱮ ᱡᱟᱦᱟᱸ ᱵᱮᱲᱟ ᱛᱟᱨᱟᱥ ᱮ ᱧᱮᱞ ᱧᱟᱢ ᱞᱮᱫᱟ, ᱚᱱᱟᱜᱮ ᱡᱩᱫᱤ ᱢᱤᱫᱴᱟᱝ ᱦᱚᱲᱮ ᱚᱞᱟ, ᱚᱱᱟ ᱠᱤ ᱠᱚᱵᱤᱛᱟ ᱵᱟᱝ ᱠᱟᱱᱟ? ᱪᱮᱫᱟᱜ ᱵᱟᱝ? ᱞᱟᱹᱭ ᱫᱟᱠᱚ, ᱚᱸᱰᱮ ᱡᱮ ᱡᱟᱦᱟᱸᱭ ᱧᱮᱞ ᱠᱮᱫᱟᱭ, ᱚᱱᱟ ᱧᱮᱞ ᱠᱟᱛᱮ ᱚᱱᱟᱜᱮ ᱡᱟᱦᱟᱸᱭ ᱥᱚᱨᱟᱥᱚᱨᱤ ᱡᱩᱫᱤ ᱚᱞᱟᱭ, ᱚᱱᱟ ᱫᱚ ᱠᱤᱱᱛᱩ ᱱᱤᱛ ᱫᱚ ᱠᱚᱵᱤᱛᱟ ᱫᱚ ᱵᱟᱵᱚ ᱞᱟᱹᱭ ᱫᱟᱲᱮᱭᱟᱜᱼᱟ᱾ ᱢᱟᱱᱮ ᱥᱨᱮᱥᱴᱷᱚ ᱠᱟᱵ্য ᱟᱨᱠᱤ, ᱥᱨᱮᱥᱴᱷᱚ ᱠᱟᱵ্য ᱨᱮᱱᱟᱜ ᱡᱟᱭᱜᱟ ᱨᱮ ᱵᱟᱵᱚ ᱫᱚᱦᱚ ᱫᱟᱲᱮᱭᱟᱜᱼᱟ᱾ ᱛᱟᱦᱞᱮ ᱥᱨᱮᱥᱴᱷᱚ ᱠᱟᱵ্য ᱫᱚ ᱚᱠᱟᱴᱟᱜ ᱵᱚ ᱞᱟᱹᱭ ᱫᱟᱲᱮᱭᱟᱜᱼᱟ? ᱡᱮ ᱵᱟᱹᱱᱩᱜ ᱛᱟᱵᱚᱱ ᱩᱭᱦᱟᱹᱨ, ᱟᱫ ᱮᱱ ᱵᱚᱱ ᱟᱹᱭᱫᱟᱹᱨ᱾ ᱛᱮᱦᱮᱧ ᱦᱚᱪᱚᱝ ᱵᱷᱚᱜᱽᱱᱟᱰᱤᱦᱤ ᱨᱮ ᱫᱟᱱ ᱦᱚᱪᱚᱜ ᱠᱟᱱ ᱵᱚᱱ ᱛᱮᱭᱟᱨᱮ, ᱩᱱᱠᱩ ᱱᱟᱜᱟᱢᱤᱭᱟᱹᱣᱟᱜ ᱢᱟᱭᱟᱢ ᱪᱮᱛᱟᱱ ᱨᱮ, ᱥᱮᱫᱟᱭᱟᱱᱟᱜ ᱚᱱᱟ ᱞᱟᱹᱲᱦᱟᱹᱭ ᱴᱟᱺᱰᱤ ᱨᱮ᱾ ᱵᱷᱮᱜᱟᱨᱮᱫ ᱵᱚᱱ ᱥᱟᱱᱛᱟᱲ ᱥᱟᱶᱛᱟ, ᱛᱮᱭᱟᱨ ᱠᱟᱛᱮ ᱟᱭᱢᱟ ᱜᱟᱶᱛᱟ᱾ ᱤᱧ ᱜᱤᱧ ᱢᱟᱨᱟᱝ, ᱟᱢ ᱫᱚ ᱵᱟᱝᱟ, ᱨᱟᱠᱟᱵ ᱮᱫ ᱵᱚᱱ ᱟᱵᱚ ᱛᱟᱞᱟ ᱱᱚᱝᱠᱟᱱ ᱟᱲᱟᱝ᱾ ᱛᱮᱦᱮᱧ ᱱᱚᱰᱮ ᱥᱤᱞᱫᱟᱹ ᱪᱚᱱᱫᱨᱚᱥᱮᱠᱷᱚᱨ ᱠᱚᱞᱮᱡᱽ ᱨᱮ ᱚᱱᱚᱬᱦᱮ ᱪᱮᱛᱟᱱ ᱨᱮ ᱢᱤᱫᱴᱮᱱ ᱜᱟᱞᱢᱟᱨᱟᱣ ᱟᱠᱷᱲᱟ ᱥᱟᱯᱲᱟᱣ ᱞᱮᱱᱟ, ᱡᱟᱦᱟᱸ ᱠᱚ ᱢᱮᱛᱟᱜᱼᱟ ᱣᱟᱨᱠᱥᱚᱯ᱾ ᱚᱱᱚᱬᱦᱮ ᱚᱠᱟ ᱨᱟᱫᱟ ᱛᱮ ᱥᱮᱱᱚᱜ ᱠᱟᱱᱟ, ᱚᱠᱟᱨᱮ ᱜᱚᱛᱤ ᱯᱨᱚᱠᱨᱤᱛᱤ, ᱟᱨ ᱱᱚᱣᱟ ᱠᱟᱱᱟ ᱢᱩᱞ ᱠᱟᱛᱷᱟ ᱫᱚ᱾ ᱱᱚᱰᱮ ᱱᱚᱣᱟ ᱠᱚ ᱥᱟᱹᱦᱤ ᱡᱩᱦᱤ ᱞᱮᱫᱟ ᱵᱟᱰᱚᱦᱤ ᱥᱟᱶᱦᱮᱫ ᱥᱟᱠᱟᱢ ᱨᱮᱱ ᱪᱟᱪᱟᱞᱟ ᱠᱚ, ᱡᱮᱞᱮᱠᱟ ᱞᱟᱞᱪᱟᱸᱫᱽ ᱥᱚᱨᱮᱱ, ᱢᱟᱹᱭ ᱢᱟᱞᱚᱛᱤ ᱦᱮᱢᱵᱨᱚᱢ, ᱰᱚᱠᱴᱚᱨ ᱜᱩᱦᱤᱨᱟᱢ ᱠᱤᱥᱠᱩ, ᱥᱩᱱᱤᱞ ᱠᱩᱢᱟᱨ ᱢᱩᱨᱢᱩ, ᱱᱚᱜᱼᱚ ᱱᱚᱝᱠᱟᱱ ᱟᱭᱢᱟ ᱢᱮᱱᱟᱜ ᱟᱠᱟᱫ ᱠᱚ᱾ ᱱᱚᱣᱟ ᱠᱚᱞᱮᱡᱽ ᱨᱮᱱ ᱯᱟᱹᱴᱷᱩᱣᱟᱹ ᱠᱚᱣᱟᱜ ᱥᱮ ᱥᱴᱟᱯ ᱠᱚᱣᱟᱜ ᱜᱚᱲᱚ ᱥᱚᱯᱚᱦᱚᱫ ᱛᱮ ᱟᱹᱰᱤ ᱢᱚᱡᱽ ᱦᱩᱭᱱᱟ᱾ ᱢᱟᱲᱟᱝ ᱛᱮ ᱢᱟᱨᱟᱝ ᱚᱱᱚᱬᱦᱤᱭᱟᱹ ᱥᱟᱹᱫᱷᱩ ᱨᱟᱢᱪᱟᱸᱫᱽ ᱢᱩᱨᱢᱩᱣᱟᱜ ᱪᱤᱛᱟᱹᱨ ᱨᱮ ᱵᱟᱦᱟ ᱢᱟᱞᱟ ᱮᱢ ᱠᱟᱛᱮ ᱜᱟᱞᱢᱟᱨᱟᱣ ᱟᱠᱷᱲᱟ ᱮᱦᱚᱵ ᱮᱱᱟ᱾ ᱟᱨ ᱱᱚᱰᱮ ᱠᱳᱞᱠᱟᱛᱟ ᱠᱷᱚᱱ ᱮᱦᱚᱵ ᱠᱟᱛᱮ ᱵᱳᱞᱯᱩᱨ, ᱵᱤᱨᱵᱷᱩᱢ ᱨᱮᱭᱟᱜ ᱵᱳᱞᱯᱩᱨ, ᱯᱩᱨᱩᱞᱤᱭᱟᱹ, ᱵᱟᱸᱠᱩᱲᱟ, ᱟᱨ ᱢᱮᱫᱽᱱᱤᱯᱩᱨ, ᱡᱷᱟᱲᱜᱨᱟᱢ, ᱩᱱᱟᱹᱜ ᱜᱟᱱ ᱡᱮᱞᱟ ᱨᱮᱱ ᱚᱱᱠᱟᱱ ᱚᱱᱚᱬᱦᱤᱭᱟᱹ ᱠᱚ ᱱᱚᱰᱮ ᱠᱚ ᱥᱮᱴᱮᱨ ᱞᱮᱱᱟ᱾ ᱛᱚ ᱮᱱᱦᱚᱸ ᱟᱥᱚᱠᱟᱭᱛᱮ ᱞᱟᱞᱪᱟᱸᱫᱽ ᱥᱚᱨᱮᱱ ᱫᱚ ᱛᱮᱦᱮᱧ ᱚᱱᱚᱬᱦᱮ ᱨᱮᱭᱟᱜ ᱛᱮᱛᱮᱫ, ᱚᱱᱚᱬᱦᱮ ᱚᱠᱟ ᱰᱟᱦᱟᱨ ᱛᱮ, ᱱᱚᱣᱟ ᱞᱟᱹᱭ ᱠᱟᱫ ᱛᱟᱵᱚᱱᱟᱭ ᱧᱩᱛᱩᱢᱟᱱ ᱚᱱᱚᱬᱦᱤᱭᱟᱹ ᱫᱩᱨᱜᱟᱫᱟᱥ ᱥᱚᱨᱮᱱ ᱫᱚ ᱥᱚᱱᱮᱨ ᱚᱱᱚᱬᱦᱮ ᱥᱟᱶᱦᱮᱫ ᱨᱮ, ᱥᱟᱱᱛᱟᱲᱤ ᱥᱟᱶᱦᱮᱫ ᱚᱱᱚᱬᱦᱮ ᱨᱮᱭᱟᱜ ᱠᱟᱛᱷᱟ ᱠᱚ ᱛᱚᱡᱽᱵᱤᱡᱽ ᱠᱟᱫᱟ᱾ ᱚᱱᱠᱟᱛᱮ ᱰᱟᱠᱛᱟᱨ ᱚᱥᱤᱛ ᱥᱚᱨᱮᱱ ᱫᱚ ᱟᱭᱟᱜ ᱚᱞ, ᱟᱭᱟᱜ ᱵᱟᱨᱭᱟ ᱚᱱᱚᱬᱦᱮ, ᱱᱚᱣᱟ ᱡᱟᱦᱟᱸ ᱱᱟᱦᱟᱜ ᱚᱱᱚᱬᱦᱮ ᱵᱚᱱ ᱢᱮᱛᱟᱜ ᱠᱟᱱᱟ, ᱱᱟᱦᱟᱜ ᱡᱟᱦᱟᱸ ᱫᱚ ᱪᱤᱛᱨᱚᱠᱚᱞᱯᱚ ᱥᱮ ᱯᱷᱳᱴᱳᱜᱨᱟᱯᱷᱤ ᱵᱮᱣᱦᱟᱨ ᱟᱠᱟᱱᱟ, ᱥᱤᱢᱵᱚᱞ ᱟᱨ ᱪᱮᱫ, ᱥᱤᱢᱵᱚᱞᱤᱡᱚᱢ ᱡᱟᱦᱟᱸ, ᱚᱱᱟ ᱪᱮᱛᱟᱱ ᱨᱮ ᱟᱡ ᱮ ᱨᱚᱲ ᱠᱟᱫᱟ ᱟᱭᱟᱜ ᱚᱱᱚᱬᱦᱮ᱾ ᱟᱨ ᱚᱱᱟᱜᱮ ᱜᱚᱲᱚ ᱟᱠᱟᱫᱮᱭᱟ ᱥᱩᱱᱤᱞ ᱠᱩᱢᱟᱨ ᱢᱩᱨᱢᱩ, ᱥᱟᱶᱛᱮ ᱡᱟᱦᱟᱸᱭ ᱠᱚ ᱛᱟᱦᱮᱸ ᱠᱟᱱ ᱩᱱᱠᱩ ᱠᱚ ᱠᱩᱞᱤ ᱠᱩᱯᱩᱞᱤ ᱠᱟᱛᱷᱟ ᱦᱚᱸ ᱛᱟᱦᱮᱸ ᱠᱟᱱᱟ᱾ ᱟᱵᱚ ᱟᱹᱰᱤ ᱢᱟᱱᱚᱛᱟᱱ ᱥᱤᱵᱩ ᱥᱚᱨᱮᱱ ᱵᱳᱞᱯᱩᱨ, ᱡᱳᱛᱥᱱᱟ ᱥᱚᱨᱮᱱ ᱵᱳᱞᱯᱩᱨ, ᱩᱱᱠᱩ ᱠᱚᱦᱚᱸ ᱛᱟᱦᱮᱸ ᱠᱟᱱᱟ ᱠᱚ ᱜᱟᱞᱢᱟᱨᱟᱣ ᱨᱮ᱾ ᱦᱟᱱᱮ ᱠᱳᱞᱠᱟᱛᱟ ᱠᱷᱚᱱ ᱥᱩᱪᱤᱛᱨᱟ ᱦᱟᱸᱥᱫᱟ, ᱟᱹᱰᱤ ᱢᱚᱡᱽ ᱦᱩᱭᱱᱟ᱾ ᱛᱟᱞᱟ ᱛᱟᱞᱟ ᱟᱠᱚ ᱚᱞᱟᱜ ᱚᱱᱚᱬᱦᱮ ᱠᱚ ᱯᱟᱲᱦᱟᱣ ᱠᱟᱫᱟ, ᱥᱮᱨᱮᱧ ᱠᱚ ᱥᱮᱨᱮᱧ ᱠᱟᱫᱟ, ᱟᱨ ᱱᱚᱝᱠᱟ ᱟᱹᱰᱤ ᱢᱚᱡᱽ ᱛᱮ ᱛᱮᱦᱮᱧᱟᱜ ᱱᱚᱣᱟ ᱟᱠᱷᱲᱟ ᱫᱚ ᱦᱩᱭᱱᱟ᱾ ᱣᱟᱨᱠᱥᱚᱯ ᱥᱮᱢᱤᱱᱟᱨ ᱮᱠᱟᱞ ᱡᱟᱹᱨᱩᱲᱟ᱾ ᱟᱨ ᱟᱵᱚᱣᱟᱜ ᱥᱟᱶᱦᱮᱫ ᱱᱤᱛᱚᱜ ᱦᱚᱸ ᱚᱱᱠᱟ ᱡᱟᱭᱜᱟ ᱨᱮ ᱞᱟᱦᱟᱱᱛᱤ ᱦᱟᱹᱵᱤᱡ ᱫᱚ ᱟᱹᱣᱨᱤᱭᱟ, ᱡᱟᱦᱟᱸ ᱵᱚᱱ ᱡᱩᱫᱤ ᱮᱴᱟᱜ ᱥᱟᱶᱦᱮᱫ ᱥᱟᱶ ᱡᱩᱫᱤ ᱵᱚᱱ ᱛᱩᱞᱚᱱᱟᱭᱟ, ᱠᱚᱢᱯᱮᱭᱟᱨᱟᱵᱚᱱ ᱤᱝᱞᱤᱥ ᱵᱟ ᱵᱟᱝᱞᱟ ᱥᱟᱶᱦᱮᱫ ᱥᱟᱶ, ᱚᱱᱟ ᱡᱟᱭᱜᱟ ᱤᱫᱤ ᱠᱚᱨᱛᱮ ᱜᱮᱞᱮ ᱟᱵᱚ ᱱᱚᱜᱼᱚᱭ ᱛᱮᱦᱮᱧ ᱡᱮᱢᱚᱱ ᱦᱩᱭᱱᱟ ᱪᱚᱱᱫᱨᱚᱥᱮᱠᱷᱚᱨ, ᱥᱤᱞᱫᱟᱹ ᱪᱚᱱᱫᱨᱚᱥᱮᱠᱷᱚᱨ ᱠᱚᱞᱮᱡᱽ ᱨᱮ, ᱚᱱᱠᱟ ᱜᱮ ᱯᱨᱚᱛᱤᱴᱤ ᱠᱚᱞᱮᱡᱽ ᱨᱮ ᱠᱚᱨᱟᱣ ᱦᱩᱭᱩᱜᱼᱟ᱾ ᱠᱟᱨᱚᱱ ᱚᱸᱰᱮ ᱠᱷᱚᱱᱟᱜ ᱥᱴᱩᱰᱮᱱᱴ ᱩᱱᱠᱩ ᱪᱮᱛᱟᱱ ᱨᱮ ᱢᱤᱫᱴᱟᱝ ᱱᱚᱣᱟ ᱤᱱᱥᱯᱟᱭᱨᱮᱥᱚᱱ, ᱩᱱᱠᱩ ᱩᱫᱽᱜᱟᱹᱣ ᱠᱚ ᱞᱟᱜᱟᱫ ᱱᱚᱣᱟ ᱫᱚ ᱟᱹᱰᱤ ᱣᱟᱨᱠᱥᱚᱯ ᱫᱚ ᱟᱹᱰᱤ ᱡᱳᱨ ᱜᱮ ᱡᱟᱹᱨᱩᱲᱟ᱾ ᱟᱨ ᱱᱚᱝᱠᱟ ᱣᱟᱨᱠᱥᱚᱯ ᱥᱮᱢᱤᱱᱟᱨ ᱛᱟᱞᱟ ᱛᱮᱜᱮ ᱟᱵᱚᱣᱟᱜ ᱥᱟᱶᱦᱮᱫ, ᱚᱱᱟ ᱥᱟᱶ ᱥᱟᱶᱛᱮ ᱞᱟᱭᱼᱞᱟᱠᱪᱟᱨ, ᱱᱚᱣᱟ ᱠᱚ ᱪᱟᱨᱪᱟᱣ ᱫᱚᱨᱠᱟᱨᱟ᱾ ᱯᱨᱚᱛᱤᱴᱤ ᱠᱚᱞᱮᱡᱽ, ᱯᱨᱚᱛᱤᱴᱤ ᱤᱭᱩᱱᱤᱵᱷᱟᱨᱥᱤᱴᱤ ᱨᱮ ᱱᱚᱝᱠᱟᱱᱟᱜ ᱠᱮᱢᱯᱮᱱ ᱥᱮ ᱱᱚᱝᱠᱟᱱᱟᱜ ᱣᱟᱨᱠᱥᱚᱯ, ᱱᱚᱝᱠᱟᱱᱟᱜ ᱥᱮᱢᱤᱱᱟᱨ ᱮᱠᱟᱞ ᱡᱟᱹᱨᱩᱲᱟ᱾ ᱵᱟᱠᱷᱟᱱ ᱫᱚ ᱟᱵᱚᱣᱟᱜ ᱡᱟᱦᱟᱸ ᱥᱟᱶᱦᱮᱫ ᱞᱟᱦᱟᱱᱛᱤ, ᱚᱱᱟ ᱫᱚ ᱠᱤᱱᱛᱩ ᱚᱱᱟ ᱡᱟᱭᱜᱟ ᱨᱮᱫᱚ ᱵᱟᱵᱚᱱ ᱤᱫᱤ ᱫᱟᱲᱮᱭᱟᱜᱼᱟ᱾ ᱟᱵᱚᱣᱟᱜ ᱡᱟᱦᱟᱸ ᱢᱚᱠᱟᱢ ᱞᱚᱠᱠᱷᱚ, ᱢᱚᱠᱟᱢ ᱫᱤᱯ ᱨᱮ ᱪᱟᱞᱟᱜ ᱨᱮᱱᱟᱜ ᱡᱟᱦᱟᱸ ᱠᱩᱠᱢᱩ, ᱚᱱᱟ ᱠᱩᱠᱢᱩ ᱫᱚ ᱵᱟᱵᱚᱱ ᱥᱟᱹᱨᱤ᱾ ᱚᱱᱠᱟᱱᱟᱜ ᱣᱟᱨᱠᱥᱚᱯ ᱠᱚ ᱦᱩᱭ ᱞᱮᱱᱠᱷᱟᱱ ᱫᱚ ᱚᱱᱚᱞᱤᱭᱟᱹ ᱠᱚ ᱟᱛᱮ, ᱡᱩᱫᱤᱭᱳ ᱚᱱᱚᱲᱦᱤᱭᱟᱹ ᱠᱚᱣᱟᱜ ᱠᱟᱹᱢᱤ ᱫᱚ ᱦᱟᱸᱜ ᱱᱚᱣᱟ ᱫᱚ ᱵᱟᱝ ᱠᱟᱱᱟ, ᱩᱱᱠᱩ ᱨᱩᱯ ᱨᱤᱛᱤ ᱨᱮᱠᱚ ᱱᱚᱝᱠᱟ ᱠᱚ ᱜᱟᱞᱚᱪ ᱟᱠᱚ ᱦᱟᱸᱜ, ᱚᱱᱚᱲᱦᱤᱭᱟᱹ ᱠᱚᱫᱚ ᱚᱱᱚᱬᱦᱮ ᱠᱚ ᱚᱞ ᱤᱫᱤᱭᱟ᱾ ᱟᱫᱚ ᱱᱚᱣᱟ ᱫᱚ ᱯᱟᱴᱷᱚᱠ ᱠᱚᱣᱟᱜ ᱠᱟᱛᱷᱟ ᱠᱟᱱᱟ ᱦᱟᱸᱜ, ᱯᱟᱴᱷᱚᱠ ᱠᱚᱠᱚ ᱜᱟᱞᱢᱟᱨᱟᱣᱟ ᱥᱮ ᱡᱟᱦᱟᱸᱭ ᱠᱚ ᱱᱚᱣᱟ ᱪᱮᱛᱟᱱ ᱨᱮᱠᱚ ᱠᱟᱹᱢᱤᱭᱟᱠᱚ, ᱚᱱᱚᱬᱦᱮ ᱪᱮᱛᱟᱱ ᱨᱮ ᱡᱟᱹᱥᱛᱤ ᱠᱚ ᱵᱩᱡᱽ ᱟᱠᱚ, ᱚᱱᱚᱬᱦᱮ ᱥᱟᱶᱦᱮᱫ ᱨᱮᱭᱟᱜ ᱡᱟᱦᱟᱸ ᱫᱚ ᱨᱩᱯ ᱨᱤᱛᱤ ᱠᱚ ᱢᱮᱱᱟᱜᱼᱟ, ᱦᱮᱸ, ᱚᱱᱮ ᱤᱡᱤᱢ ᱢᱮᱱᱟᱜᱼᱟ, ᱥᱮ ᱱᱚᱜᱼᱚᱭ ᱪᱷᱟᱸᱫᱟ, ᱨᱟᱥᱟ, ᱟᱵᱷᱨᱟᱱ, ᱥᱮ ᱚᱠᱟᱨᱮ ᱪᱮᱫ ᱞᱮᱠᱟ ᱠᱟᱛᱮ ᱚᱱᱚᱬᱦᱮ ᱛᱮᱭᱟᱨᱚᱜᱼᱟ᱾ ᱟᱫᱚ ᱱᱚᱣᱟ ᱠᱚᱫᱚ ᱟᱨᱚ ᱚᱱᱠᱟᱱ ᱚᱱᱚᱞᱤᱭᱟᱹ ᱠᱚ ᱵᱷᱟᱵᱽᱱᱟᱜ ᱟᱠᱚ, ᱜᱚᱵᱮᱥᱚᱱᱟᱢᱩᱞᱚᱠ ᱱᱚᱝᱠᱟ ᱠᱚ ᱚᱞ ᱟᱠᱚ᱾ ᱟᱫᱚ ᱱᱚᱜᱼᱚ ᱱᱚᱝᱠᱟᱱᱟᱜ ᱛᱮᱦᱮᱧ ᱞᱮᱠᱟᱱ ᱡᱟᱦᱟᱸ ᱥᱟᱯᱲᱟᱣ ᱟᱠᱷᱲᱟ ᱠᱟᱱᱟ, ᱱᱚᱝᱠᱟᱱᱟᱜ ᱳᱣᱟᱨᱠᱥᱚᱯ ᱚᱱᱚᱬᱦᱮ ᱪᱮᱛᱟᱱ ᱨᱮᱫᱚ ᱱᱚᱝᱠᱟᱱᱟᱜ ᱫᱚ ᱥᱚᱪᱚᱨᱟᱪᱚᱨ ᱫᱚᱢᱮ ᱵᱟᱝ ᱧᱮᱞᱚᱜᱼᱟ᱾ ᱱᱚᱝᱠᱟᱱᱟᱜ ᱦᱩᱭ ᱞᱮᱱᱠᱷᱟᱱ ᱫᱚ ᱠᱚᱞᱮᱡᱽ ᱠᱚᱨᱮᱱ ᱯᱟᱹᱴᱷᱩᱣᱟᱹ ᱫᱚ ᱫᱚᱢᱮ ᱠᱚ ᱩᱯᱠᱟᱹᱨᱚᱜᱼᱟ᱾ ᱮᱢᱚᱱ ᱪᱮᱫ ᱯᱟᱹᱴᱷᱩᱣᱟᱹ ᱥᱩᱢᱩᱝ ᱫᱚ ᱵᱟᱝ, ᱱᱚᱣᱟ ᱫᱚ ᱢᱟᱪᱮᱫ ᱠᱚᱦᱚᱸ ᱱᱚᱣᱟ ᱫᱚᱠᱚ ᱩᱯᱠᱟᱹᱨᱚᱜᱼᱟ᱾ ᱟᱫᱚ ᱚᱱᱟ ᱛᱮᱜᱮ ᱪᱮᱫ ᱞᱮᱠᱟ ᱨᱟᱹᱥᱠᱟᱹ ᱢᱟ ᱦᱮᱸ ᱠᱟᱱ ᱜᱮ, ᱥᱟᱨᱦᱟᱣ ᱦᱚᱸ ᱠᱟᱱᱟ᱾ ᱟᱨᱚ ᱫᱟᱨᱟᱭ ᱫᱤᱱ ᱱᱚᱝᱠᱟ ᱦᱩᱭ ᱞᱮᱱᱠᱷᱟᱱ ᱟᱞᱮ ᱥᱟᱱᱛᱟᱲᱤ ᱰᱤᱯᱟᱨᱴ ᱯᱟᱦᱴᱟ ᱠᱷᱚᱱᱟᱜ ᱥᱮ ᱥᱤᱞᱫᱟᱹ ᱪᱚᱱᱫᱨᱚᱥᱮᱠᱷᱚᱨ ᱠᱚᱞᱮᱡᱽ ᱯᱟᱦᱴᱟ ᱠᱷᱚᱱᱟᱜ ᱥᱟᱹᱜᱩᱱ ᱫᱟᱨᱟᱢ ᱛᱟᱦᱮᱱᱟ ᱥᱮ ᱱᱚᱝᱠᱟᱱᱟᱜ ᱜᱚᱲᱚ ᱥᱚᱯᱚᱦᱚᱫ ᱫᱚ ᱛᱟᱦᱮᱱᱟ ᱟᱞᱮ ᱯᱟᱦᱴᱟ ᱠᱷᱚᱱᱟᱜ᱾ ᱜᱚᱢᱠᱮ, ᱧᱩᱛᱩᱢ ᱩᱯᱨᱩᱢ? ᱤᱧᱟᱹᱜ ᱧᱩᱛᱩᱢ ᱫᱚ ᱥᱩᱱᱤᱞ ᱠᱩᱢᱟᱨ ᱢᱟᱱᱰᱤ, ᱱᱚᱰᱮ ᱥᱤᱞᱫᱟᱹ ᱪᱚᱱᱫᱨᱚᱥᱮᱠᱷᱚᱨ ᱠᱚᱞᱮᱡᱽ ᱨᱮᱱ ᱥᱟᱱᱛᱟᱲᱤ ᱰᱤᱯᱟᱨᱴᱢᱮᱱᱴ ᱨᱮᱜᱮ ᱮᱥᱤᱥᱴᱮᱱᱴ ᱯᱨᱚᱯᱷᱮᱥᱚᱨ ᱟᱨ HOD ᱨᱮ᱾ ᱟᱹᱰᱤ ᱥᱟᱨᱦᱟᱣ᱾ ᱮᱴᱟᱜ ᱯᱟᱹᱨᱥᱤ ᱛᱮ ᱡᱟᱦᱟᱸ ᱞᱮᱠᱟ ᱥᱴᱮᱱᱰᱟᱨᱰ ᱚᱱᱚᱬᱦᱮ ᱠᱚ ᱪᱟᱨᱪᱟᱜ ᱠᱟᱱᱟ, ᱟᱵᱚ ᱥᱟᱱᱛᱟᱲᱤ ᱚᱱᱚᱬᱦᱮ ᱠᱚ ᱡᱟᱛᱮ ᱚᱱᱠᱟᱱ ᱞᱮᱵᱮᱞ ᱨᱮ ᱥᱮᱱ ᱫᱟᱲᱮᱭᱟᱜ ᱢᱟ, ᱚᱱᱟ ᱠᱷᱟᱹᱛᱤᱨ ᱡᱟᱦᱟᱸᱭ ᱱᱟᱣᱟᱱ ᱠᱚ ᱠᱟᱱᱟ ᱠᱚ, ᱚᱱᱚᱬᱦᱮ ᱠᱚ ᱚᱞ ᱮᱫᱟ, ᱩᱱᱠᱩ ᱴᱷᱮᱱ ᱠᱤᱪᱷᱩ ᱠᱟᱛᱷᱟ ᱠᱚ ᱥᱚᱫᱚᱨ ᱦᱩᱭᱱᱟ᱾ ᱡᱟᱦᱟᱸᱭ ᱦᱟᱯᱲᱟᱢ ᱨᱮ ᱚᱱᱚᱞᱤᱭᱟᱹ ᱦᱮᱱᱟᱜ ᱠᱚᱣᱟ, ᱩᱱᱠᱩ ᱴᱷᱮᱱ ᱦᱚᱸ ᱠᱤᱪᱷᱩ ᱠᱟᱛᱷᱟ ᱠᱚᱞᱮ ᱟᱸᱡᱚᱢ ᱠᱮᱫᱟ᱾ ᱱᱚᱜᱼᱚ ᱱᱚᱝᱠᱟ ᱠᱟᱛᱮ ᱢᱤᱫᱴᱟᱝ ᱮᱯᱮᱢ ᱪᱟᱯᱟᱞ ᱨᱮᱱᱟᱜ ᱢᱤᱫᱴᱟᱝ ᱟᱠᱷᱲᱟ ᱯᱟᱹᱰᱩᱭ ᱥᱟᱯᱲᱟᱣ ᱞᱮᱫᱟ ᱚᱱᱚᱬᱦᱮ ᱵᱟᱠᱷᱨᱟ᱾ ᱟᱨ ᱱᱚᱣᱟ ᱳᱣᱟᱨᱠᱥᱚᱯ ᱠᱤ ᱮᱴᱟᱜ ᱮᱴᱟᱜ ᱡᱟᱦᱟᱸ ᱥᱚᱝᱜᱚᱴᱷᱚᱱ ᱠᱚ ᱢᱮᱱᱟᱜᱼᱟ, ᱱᱚᱣᱟ ᱠᱚ ᱯᱟᱦᱴᱟ ᱠᱷᱚᱱ ᱦᱚᱸ ᱠᱤ ᱱᱚᱝᱠᱟ ᱢᱟᱨᱟᱝ ᱧᱚᱜ ᱟᱠᱟᱨ ᱛᱮ ᱵᱮᱱᱟᱣ ᱠᱚᱨᱟᱣ ᱞᱟᱹᱠᱛᱤ ᱢᱮᱱᱟᱜᱼᱟ? ᱠᱤᱪᱷᱩ ᱫᱚ ᱠᱚᱨᱟᱣ ᱠᱟᱱ ᱜᱮᱪᱚ ᱦᱟᱸᱜ, ᱦᱚᱭᱛᱳ ᱠᱚᱨᱟᱣ ᱠᱟᱱ ᱜᱮᱭᱟ᱾ ᱟᱫᱚ ᱱᱤᱡᱮ ᱫᱚ ᱚᱸᱰᱮ ᱪᱟᱞᱟᱣ ᱵᱟᱝ ᱦᱩᱭ ᱠᱟᱱᱟ, ᱥᱮ ᱪᱟᱞᱟᱣ ᱨᱮᱱᱟᱜ ᱥᱳᱵᱷᱟᱜᱽᱜᱚ ᱵᱟᱝ ᱦᱩᱭ ᱠᱟᱱᱟ᱾ ᱟᱨ ᱵᱟᱰᱚᱦᱤ ᱠᱤ ᱟᱨᱚ ᱱᱚᱝᱠᱟᱭ ᱩᱭᱦᱟᱹᱨ ᱵᱷᱟᱵᱽᱱᱟᱭᱮᱫᱟ ᱟᱨᱚ? ᱦᱮᱸ, ᱮᱠᱫᱚᱢ, ᱮᱠᱫᱚᱢ᱾ ᱱᱚᱣᱟ ᱫᱚ, ᱱᱚᱣᱟᱴᱟᱜ ᱫᱚ ᱯᱚᱨᱤᱠᱠᱷᱟᱢᱩᱞᱚᱠ ᱵᱷᱟᱵᱮ ᱮᱦᱚᱵ ᱮᱱᱟ, ᱮᱦᱚᱵ ᱢᱚᱱᱮ ᱦᱩᱭᱱᱟ᱾ ᱮᱨᱯᱚᱨ ᱢᱤᱫᱴᱟᱝ ᱥᱟᱛᱟᱢ ᱟᱛᱮ ᱜᱮ ᱢᱤᱫᱴᱟᱝ ᱫᱤᱱ ᱨᱮᱱᱟᱜ ᱜᱟᱞᱢᱟᱨᱟᱣ ᱨᱮᱱᱟᱜ ᱢᱚᱱᱮ ᱦᱩᱭ ᱠᱟᱱᱟ᱾ ᱛᱟᱭᱚᱢ ᱫᱟᱨᱟᱢ ᱤᱪᱪᱷᱟᱹ ᱢᱮᱱᱟᱜᱼᱟ, ᱥᱟᱱᱟ ᱢᱮᱱᱟᱜᱼᱟ ᱡᱮ ᱥᱟᱱᱛᱟᱲᱤ ᱚᱱᱚᱬᱦᱮ ᱨᱮᱱᱟᱜ ᱩৎᱠᱚᱨᱥᱚ ᱫᱚ ᱟᱨᱚ ᱪᱤᱠᱟᱹᱛᱮ ᱵᱟᱲᱦᱟᱜᱼᱟ, ᱚᱱᱟᱴᱟᱜ ᱨᱮᱱᱟᱜ ᱵᱟᱰᱚᱦᱤ ᱚᱱᱟ ᱠᱩᱨᱩᱢᱩᱴᱩᱭᱮᱫᱟᱭ ᱯᱚᱨᱮ ᱯᱚᱨᱮᱛᱮ ᱠᱚᱨᱟᱣ᱾ ᱟᱱᱛᱚᱨᱡᱟᱛᱤᱠ ᱞᱮᱵᱮᱞ ᱨᱮ ᱥᱮᱴᱮᱨ ᱫᱟᱲᱮᱭᱟᱜ ᱢᱟ ᱥᱟᱱᱛᱟᱲᱤ ᱚᱱᱚᱬᱦᱮ᱾ ᱚᱱᱟ ᱞᱟᱹᱜᱤᱫ ᱛᱮ ᱠᱷᱚᱡᱽ ᱠᱟᱱᱟ ᱡᱮ ᱚᱱᱚᱬᱦᱮ ᱪᱮᱫ ᱞᱮᱠᱟ ᱠᱚ ᱚᱞᱟ, ᱟᱵᱚᱣᱟᱜ ᱪᱮᱫ ᱞᱮᱠᱟ ᱵᱚᱱ ᱚᱞ ᱞᱮᱠᱷᱟᱱ ᱟᱨᱚ ᱞᱟᱯᱷᱟᱝ ᱥᱮᱫ ᱵᱚᱱ ᱥᱮᱱ ᱫᱟᱲᱮᱭᱟᱜᱼᱟ, ᱚᱱᱟᱜᱮ ᱠᱩᱨᱩᱢᱩᱴᱩᱭᱮᱫᱟᱭ᱾ ᱟᱫᱚ ᱠᱷᱚᱡᱚᱜ ᱠᱟᱱᱟᱭ ᱟᱹᱰᱤ ᱠᱤᱪᱷᱩ ᱜᱮ, ᱠᱤᱱᱛᱩ ᱟᱹᱰᱤ ᱦᱚᱲᱟᱜ ᱮᱴᱠᱮᱴᱚᱬᱮ ᱵᱟᱫᱷᱟ ᱠᱚ ᱧᱟᱢᱚᱜ ᱠᱟᱱᱟ᱾ ᱚᱱᱟ ᱵᱟᱫᱷᱟ ᱠᱚ ᱯᱟᱨᱚᱢ ᱠᱟᱛᱮ ᱞᱟᱦᱟ ᱤᱫᱤᱜᱼᱟ, ᱱᱚᱣᱟ ᱜᱮ ᱨᱤᱠᱟᱹ ᱟᱠᱟᱫᱟ᱾